ᱮᱨᱯᱚᱨᱮ ᱟ ᱨᱮ ᱜᱟᱹᱦᱞᱟᱹ ᱴᱩᱰᱟᱹᱜ ᱧᱮᱞ ᱦᱩᱭ ᱞᱮᱱ ᱜᱮ᱾ ᱟ ᱨᱮ ᱜᱟᱹᱦᱞᱟᱹ ᱴᱩᱰᱟᱹᱜ ᱚᱠᱟ ᱞᱮᱠᱟ ᱵᱮᱣᱦᱟᱨᱚᱜ ᱠᱟᱱᱟ? ᱱᱚᱣᱟ ᱫᱚ ᱮᱠᱫᱚᱢ ᱥᱟᱫᱷᱟᱨᱚᱱ ᱠᱟᱱᱟ᱾ ᱟ ᱨᱮᱫᱚ ᱟᱹᱰᱤ ᱡᱟᱭᱜᱟ ᱨᱮᱜᱮ ᱟ ᱨᱮ ᱜᱟᱹᱦᱞᱟᱹ ᱴᱩᱰᱟᱹᱜ ᱵᱮᱣᱦᱟᱨᱚᱜᱼᱟ᱾ ᱪᱮᱫ ᱞᱮᱠᱟ ᱚᱱᱟ ᱫᱚ? ᱫᱟᱹᱭ, ᱢᱟᱹᱭ, ᱞᱟᱹᱭ, ᱛᱚ ᱱᱚᱝᱠᱟ ᱞᱮᱠᱟ ᱟ ᱨᱮᱫᱚ ᱟᱹᱰᱤ ᱟᱭᱢᱟ ᱡᱟᱭᱜᱟ ᱨᱮᱜᱮ ᱵᱮᱣᱦᱟᱨᱚᱜ ᱠᱟᱱᱟ᱾ ᱱᱚᱣᱟ ᱫᱚ ᱥᱟᱫᱷᱟᱨᱚᱱ ᱞᱮᱠᱟᱜᱮ, ᱱᱚᱣᱟ ᱫᱚ ᱵᱷᱩᱞ ᱨᱮᱱᱟᱜ ᱡᱟᱦᱟᱱ ᱠᱟᱛᱷᱟ ᱫᱚ ᱵᱟᱝ ᱠᱟᱱᱟ᱾ ᱚᱱᱟ ᱯᱚᱨᱮ ᱤ ᱨᱮᱫᱚ ᱠᱤᱱᱛᱩ ᱱᱚᱣᱟ ᱜᱟᱹᱦᱞᱟᱹ ᱴᱩᱰᱟᱹᱜ ᱵᱟᱝ ᱵᱮᱣᱦᱟᱨᱚᱜᱼᱟ᱾ ᱩ ᱨᱮᱦᱚᱸ ᱜᱟᱹᱦᱞᱟᱹ ᱴᱩᱰᱟᱹᱜ ᱵᱟᱝ ᱵᱮᱣᱦᱟᱨᱚᱜᱼᱟ᱾ ᱮ ᱨᱮᱫᱚ ᱞᱟᱹᱭ ᱦᱩᱭᱱᱟ ᱜᱟᱹᱦᱞᱟᱹ ᱴᱩᱰᱟᱹᱜ᱾ ᱟᱨ ᱳ ᱨᱮ ᱡᱚᱫᱤᱭᱳ ᱠᱚ ᱞᱟᱹᱭᱟ, ᱠᱤᱱᱛᱩ ᱳ ᱨᱮᱦᱚᱸ ᱵᱮᱣᱦᱟᱨ ᱨᱮᱭᱟᱜ ᱞᱟᱹᱠᱛᱤ ᱫᱚ ᱵᱟᱹᱱᱩᱜ ᱟᱠᱟᱫᱟ᱾ ᱳ, ᱚᱱᱟ ᱫᱚ ᱮᱢᱱᱤ ᱛᱮᱜᱮ ᱜᱟᱹᱦᱤᱨ ᱜᱮ ᱟᱲᱟᱝᱚᱜ ᱠᱟᱱᱟ, ᱳ᱾ ᱚᱱᱟ ᱯᱚᱨᱮ ᱩ ᱨᱮ ᱢᱩ ᱴᱩᱰᱟᱹᱜ ᱞᱟᱜᱟᱜᱼᱟ, ᱚᱱᱟ ᱨᱮᱱᱟᱜ ᱠᱤᱪᱷᱩ ᱫᱟᱹᱭᱠᱟᱹ᱾ ᱢᱩᱡ, ᱢᱩᱡ, ᱱᱚᱝᱠᱟ ᱞᱮᱠᱟ᱾ ᱛᱚ ᱱᱚᱣᱟ ᱫᱚ ᱱᱚᱝᱠᱟ ᱞᱮᱠᱟ ᱫᱚ ᱵᱟᱝ ᱦᱩᱭᱩᱜᱼᱟ, ᱱᱚᱝᱠᱟ ᱫᱚ ᱠᱤᱱᱛᱩ ᱱᱚᱣᱟ ᱫᱚ ᱵᱷᱩᱞ ᱜᱮᱭᱟ᱾ ᱢᱩᱡ, ᱱᱚᱣᱟ ᱫᱚ ᱦᱩᱭᱱᱟ ᱢᱩᱡ᱾ ᱟᱨ ᱪᱮᱛᱟᱱ ᱨᱮᱱᱟᱜ ᱫᱚ ᱦᱩᱭᱱᱟ ᱢᱩᱡ, ᱢᱩᱡ᱾ ᱛᱚ ᱟᱹᱰᱤ ᱡᱚᱠᱷᱮᱡ ᱱᱚᱰᱮ ᱢᱩ ᱴᱩᱰᱟᱹᱜ ᱞᱟᱜᱟᱣ ᱠᱟᱛᱮ ᱵᱟᱝᱞᱟ ᱞᱮᱠᱟ ᱪᱚ ᱦᱚᱸ ᱵᱚᱨᱜᱮᱡ ᱡᱚ ᱦᱚᱸ ᱦᱩᱭ ᱫᱟᱲᱮᱭᱟᱜᱼᱟ᱾ ᱱᱚᱣᱟ ᱦᱩᱭᱱᱟ ᱢᱩᱡ᱾ ᱛᱚ ᱱᱚᱰᱮ ᱟᱵᱟᱨ ᱢᱩ ᱴᱩᱰᱟᱹᱜ ᱞᱟᱜᱟᱜ ᱠᱟᱱᱟ, ᱢᱮᱱᱠᱷᱟᱱ ᱢᱩᱡ, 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 ᱱᱚᱰᱮ ᱢᱩ, ᱱᱚᱣᱟ ᱟᱢ ᱜᱮ ᱱᱚᱰᱮ ᱫᱚ ᱢᱩ, ᱱᱚᱰᱮ ᱠᱷᱟᱱ ᱜᱮ ᱠᱤᱱᱛᱩ ᱱᱚᱣᱟ ᱫᱚ ᱢᱩ ᱛᱮ ᱟᱲᱟᱝᱚᱜ ᱠᱟᱱᱟ᱾ ᱟᱞᱟᱫᱟ ᱜᱟᱨ ᱛᱮ ᱱᱚᱰᱮ ᱫᱚ ᱟᱨᱚ ᱢᱩ ᱴᱩᱰᱟᱹᱜ ᱮᱢ ᱨᱮᱱᱟᱜ ᱫᱚᱨᱠᱟᱨ ᱫᱚ ᱵᱟᱝ ᱯᱟᱲᱟᱜᱼᱟ, ᱢᱮᱱᱠᱷᱟᱱ ᱚᱱᱟ ᱦᱚᱸᱠᱚ ᱵᱮᱣᱦᱟᱨ ᱜᱮᱭᱟ ᱟᱹᱰᱤ ᱡᱟᱭᱜᱟ ᱨᱮ᱾ ᱱᱚᱣᱟ ᱦᱩᱭᱱᱟ ᱢᱩᱡ᱾ ᱯᱷᱟᱨᱠᱟ ᱫᱚ ᱯᱷᱟᱨᱟᱠᱟᱭ, ᱚᱱᱟ ᱨᱮᱱᱟᱜ ᱠᱤᱪᱷᱩ ᱜᱟᱱ ᱫᱟᱹᱭᱠᱟᱹᱧ ᱮᱢ ᱮᱫᱟ᱾ ᱡᱮ ᱯᱷᱟᱨᱠᱟ, ᱯᱷᱟᱨᱠᱟ ᱫᱚ ᱱᱚᱝᱠᱟ ᱞᱮᱠᱟ ᱠᱟᱛᱷᱟᱭ ᱯᱷᱟᱨᱟᱠᱟ᱾ ᱪᱟ, ᱪᱟᱞᱟᱜᱼᱟ, ᱪᱟᱞᱟᱜᱼᱟ, ᱦᱤᱡᱩᱜᱼᱟ᱾ ᱛᱚ ᱦᱚᱸᱜᱼᱚ ᱱᱟ ᱠᱚ ᱡᱟᱭᱜᱟ ᱨᱮ, ᱦᱚᱸᱜᱼᱚ ᱱᱟ ᱠᱚ ᱡᱟᱭᱜᱟ ᱨᱮ ᱪᱟᱞᱟᱜᱼᱟ, ᱦᱤᱡᱩᱜᱼᱟ, ᱱᱚᱣᱟ ᱡᱟᱭᱜᱟ ᱨᱮ ᱱᱚᱣᱟ ᱯᱷᱟᱨᱠᱟ ᱨᱮᱱᱟᱜ ᱵᱮᱣᱦᱟᱨ ᱫᱚ᱾ ᱱᱚᱣᱟ ᱡᱩᱫᱤ ᱯᱷᱟᱨᱠᱟ ᱵᱟᱝ ᱮᱢ ᱦᱩᱭᱩᱜᱼᱟ, ᱩᱱ ᱫᱚ ᱱᱚᱣᱟ ᱫᱚ ᱦᱩᱭᱩᱜᱼᱟ ᱪᱟᱞᱟᱜᱟ᱾ ᱛᱚ ᱱᱚᱣᱟ ᱢᱟᱱᱮ ᱵᱟᱝ ᱦᱩᱭᱩᱜ ᱠᱟᱱᱟ᱾ ᱛᱚ ᱚᱱᱟ ᱞᱮᱠᱟᱛᱮ ᱱᱚᱝᱠᱟᱱ ᱡᱟᱭᱜᱟ ᱨᱮ ᱱᱚᱣᱟ ᱯᱷᱟᱨᱠᱟ ᱨᱮᱭᱟᱜ ᱵᱮᱣᱦᱟᱨ᱾ ᱟᱨ ᱨᱮᱞᱟ ᱨᱮᱱᱟᱜ ᱵᱮᱣᱦᱟᱨ ᱫᱚ ᱥᱮᱨᱮᱧ ᱨᱮ ᱠᱷᱟᱥ ᱞᱮᱠᱟᱛᱮ᱾ ᱛᱟᱦᱟᱸ, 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 ᱨᱮᱛᱟ, ᱛᱟᱦᱟᱸ, ᱨᱮᱛᱟ, ᱱᱟᱱᱟ, ᱛᱟᱨᱱᱟ᱾ ᱢᱮᱱᱢᱮ ᱱᱚᱝᱠᱟ ᱞᱮᱠᱟ ᱡᱩᱫᱤ ᱚᱞᱚᱜᱼᱟ, ᱛᱟᱦᱟᱸ, ᱨᱮᱛᱟ, ᱱᱟᱱᱟ, ᱛᱟᱨᱱᱟ, ᱱᱚᱣᱟ ᱫᱚ ᱥᱮᱨᱮᱧ ᱨᱮᱭᱟᱜ ᱛᱷᱟᱨ ᱠᱟᱱᱟ᱾ ᱛᱚ ᱱᱚᱜᱼᱚᱭ ᱡᱮ ᱢᱩᱪᱟᱹᱫ ᱨᱮ ᱯᱷᱟᱨᱠᱟ ᱞᱟᱜᱟᱣ ᱮᱱᱟ, ᱢᱟᱱᱮ ᱡᱮ ᱱᱚᱣᱟ ᱥᱟᱵᱟᱜ ᱫᱚ ᱨᱟᱦᱟ ᱟᱛᱮ ᱟᱲᱟᱝ᱾ ᱛᱚ ᱢᱚᱴᱟᱢᱩᱴᱤ ᱱᱚᱝᱠᱟ ᱞᱮᱠᱟ ᱚᱞᱪᱤᱠᱤ ᱨᱮᱱᱟᱜ ᱡᱟᱦᱟᱸ ᱜᱟᱵᱟᱱ ᱦᱚᱨᱟ, ᱥᱟᱫᱷᱟᱨᱚᱱ ᱡᱟᱦᱟᱸ ᱱᱤᱭᱚᱢ ᱠᱚ ᱠᱟᱱᱟ, ᱚᱱᱟ ᱠᱚᱫᱚ ᱱᱚᱝᱠᱟ ᱞᱮᱠᱟ ᱜᱮ᱾ ᱟᱨ ᱮᱢᱱᱤ ᱡᱟᱦᱟᱸ ᱥᱟᱫᱷᱟᱨᱚᱱ ᱱᱤᱭᱚᱢ, ᱱᱚᱣᱟ ᱫᱚ ᱯᱚᱨ ᱯᱚᱨ ᱫᱚᱦᱚ ᱪᱟᱞᱟᱜᱼᱟ᱾ ᱡᱮᱞᱮᱠᱟ ᱤᱧ, ᱤ ᱟᱨ ᱤᱧ ᱛᱮ ᱤᱧ, ᱜᱟᱯᱟ, ᱜᱟ, ᱱᱚᱣᱟ ᱫᱚ ᱦᱩᱭᱱᱟ ᱜᱟ, ᱱᱚᱣᱟ ᱦᱩᱭᱱᱟ ᱜᱟᱯ, ᱟ, ᱤᱧ ᱜᱟᱯᱟ, ᱠᱳᱞᱠᱟᱛᱟ, ᱱᱚᱣᱟ ᱦᱩᱭᱩᱜ ᱠᱟᱱᱟ ᱠᱚ, ᱠᱚᱞᱠᱟᱛᱟ ᱫᱚ ᱵᱟᱝ, ᱤᱧ ᱠᱳᱞᱠᱟᱛᱟᱧ ᱞᱟᱹᱭᱫᱟ᱾ ᱤᱧ ᱡᱩᱫᱤ ᱠᱚᱞᱠᱟᱛᱟᱧ ᱞᱟᱹᱭ ᱠᱮᱭᱟ, ᱛᱟᱦᱞᱮ ᱱᱚᱝᱠᱟ ᱦᱩᱭ ᱠᱚᱜᱼᱟ, ᱠᱚᱞᱠᱟᱛᱟ, ᱢᱮᱱᱠᱷᱟᱱ ᱤᱧ ᱫᱚᱧ ᱞᱟᱹᱭᱫᱟ ᱠᱳᱞᱠᱟᱛᱟ᱾ ᱛᱟᱦᱞᱮ ᱱᱚᱰᱮ ᱫᱚ ᱱᱚᱝᱠᱟ ᱞᱮᱠᱟ ᱦᱩᱭᱩᱜᱼᱟ, ᱤᱧ ᱜᱟᱯᱟ ᱠᱳᱞ, ᱠᱳᱞ, ᱠᱳᱞ ᱯᱚᱨᱮ ᱨᱮᱱᱟᱜ ᱟᱲᱟᱝ ᱪᱮᱫ? ᱠᱟ, ᱠᱟ᱾ ᱛᱟᱦᱞᱮ ᱚᱸᱰᱮ ᱠᱟ ᱚᱞ ᱦᱩᱭᱩᱜᱼᱟ᱾ ᱠᱳᱞ ᱠᱟ, ᱠᱟ ᱦᱩᱭᱱᱟ᱾ ᱮᱨᱯᱚᱨᱮ ᱛᱟ, ᱛᱟ ᱫᱚ ᱚᱛ ᱟ ᱛᱟ᱾ ᱤᱧ ᱜᱟᱯᱟ ᱠᱳᱞᱠᱟᱛᱟ ᱪᱟᱞᱟᱜ ᱤᱧ᱾ ᱪᱟᱞᱟᱜ ᱨᱮᱱᱟᱜ ᱡᱟᱦᱟᱸ ᱟᱲᱟᱝ ᱡᱮ ᱪᱟ, ᱛᱟᱦᱞᱮ ᱯᱳᱭᱞᱳ ᱨᱮ ᱪᱟ ᱚᱞ ᱦᱩᱭᱩᱜᱼᱟ, ᱪᱟ᱾ ᱪᱟ ᱯᱚᱨᱮ ᱞᱟᱜ, ᱞᱟᱜ, ᱞᱟᱜ ᱫᱚ ᱱᱚᱝᱠᱟ ᱞᱮᱠᱟ ᱞᱟᱜ, ᱪᱟᱞᱟᱜ ᱤᱧ, ᱟᱨᱚ ᱱᱚᱝᱠᱟ ᱞᱮᱠᱟ᱾ ᱤᱧ ᱜᱟᱯᱟ ᱠᱳᱞᱠᱟᱛᱟ ᱪᱟᱞᱟᱜ ᱤᱧ᱾ ᱛᱚ ᱚᱱᱟ ᱫᱚ ᱱᱚᱝᱠᱟ ᱞᱮᱠᱟ, ᱱᱚᱣᱟ ᱫᱚ ᱜᱟ, ᱚᱱᱟ ᱯᱚᱨᱮ ᱜᱟᱯᱟ᱾ ᱛᱚ ᱚᱱᱠᱟᱜᱮ ᱱᱚᱰᱮ ᱦᱩᱭᱱᱟ ᱟᱴ ᱠᱳ, ᱱᱚᱰᱮ ᱦᱟᱹᱵᱤᱡ ᱠᱷᱟᱱ ᱫᱚ ᱦᱩᱭᱩᱜ ᱠᱟᱱᱟ ᱠᱳᱞ, ᱱᱚᱣᱟ ᱦᱩᱭᱩᱜ ᱠᱟᱱᱟ ᱠᱳᱞ, ᱠᱳᱞ, ᱱᱚᱰᱮ ᱦᱟᱹᱵᱤᱡ ᱠᱟ, ᱠᱳᱞ ᱠᱟ, ᱟᱨ ᱢᱩᱪᱟᱹᱫ ᱦᱟᱹᱵᱤᱡ ᱛᱮ ᱛᱟ᱾ ᱚᱱᱠᱟᱜᱮ ᱪᱟᱞᱟᱜ ᱨᱮᱦᱚᱸ ᱱᱚᱣᱟ ᱦᱩᱭᱩᱜ ᱠᱟᱱᱟ ᱪᱟ, ᱱᱚᱰᱮ ᱦᱟᱹᱵᱤᱡ ᱠᱷᱟᱱ ᱦᱩᱭᱱᱟ ᱪᱟᱞ, ᱱᱚᱰᱮ ᱦᱟᱹᱵᱤᱡ ᱠᱷᱟᱱ ᱦᱩᱭᱱᱟ ᱟ, ᱪᱟᱞᱟ, ᱟᱨ ᱱᱚᱰᱮ ᱠᱷᱟᱱ ᱫᱚ ᱪᱟᱞᱟᱜ᱾ ᱛᱚ ᱱᱚᱝᱠᱟ ᱞᱮᱠᱟᱜᱮ ᱥᱟᱫᱷᱟᱨᱚᱱ ᱱᱤᱭᱚᱢ ᱠᱟᱱᱟ, ᱯᱚᱨ ᱯᱚᱨ ᱵᱟᱹᱭᱥᱟᱹᱣ ᱪᱟᱞᱟᱜᱼᱟ᱾ ᱦᱟ, ᱱᱮ, ᱧᱮ, ᱧᱮ, ᱞᱚ, ᱠᱟᱱ᱾ ᱵᱩ, ᱨᱩ, ᱧᱮ, ᱞᱚ, ᱠᱟᱱ᱾ ᱱᱚᱝᱠᱟ ᱞᱮᱠᱟ ᱡᱚᱛᱚ ᱥᱟᱯᱟᱵ ᱠᱚᱜᱮ ᱱᱚᱝᱠᱟ ᱞᱮᱠᱟ ᱚᱞᱚᱜᱼᱟ᱾ ᱱᱚᱣᱟ ᱜᱮ ᱦᱩᱭᱩᱜ ᱠᱟᱱᱟ ᱱᱚᱣᱟ ᱨᱮᱭᱟᱜ ᱱᱤᱭᱚᱢ᱾ ᱮᱨᱯᱚᱨᱮ ᱡᱩᱫᱤ ᱡᱟᱦᱟᱸ ᱨᱮ ᱵᱩᱡᱽ ᱨᱮ ᱚᱥᱩᱵᱤᱫᱷᱟ ᱢᱮᱱᱟᱜ ᱠᱷᱟᱱ, ᱛᱟᱦᱚᱞᱮ ᱠᱩᱠᱞᱤ ᱫᱚᱦᱚᱭ ᱯᱮ, ᱛᱟᱦᱚᱞᱮ ᱚᱱᱟ ᱦᱚᱸ ᱟᱞᱳᱪᱚᱱᱟᱭ ᱦᱩᱭᱩᱜᱼᱟ᱾ ᱜᱚᱢᱠᱮ, ᱤ ᱯᱚᱨᱮ ᱫᱚ ᱢᱩ ᱴᱩᱰᱟᱹᱜ ᱫᱚ ᱵᱟᱝ ᱞᱟᱜᱟᱜᱼᱟ? ᱚᱠᱟᱨᱮ? ᱤ ᱨᱮ? ᱦᱮᱸ᱾ ᱤ ᱨᱮ ᱠᱤᱪᱷᱩ ᱠᱤᱪᱷᱩ ᱡᱟᱭᱜᱟ ᱢᱮᱱᱟᱜᱼᱟ ᱡᱟᱦᱟᱸ ᱨᱮᱫᱚ ᱞᱟᱜᱟᱜᱼᱟ᱾ ᱡᱮᱞᱮᱠᱟ ᱥᱤ ᱜᱤ, ᱱᱚᱣᱟ ᱫᱚ ᱦᱩᱭᱩᱜ ᱠᱟᱱᱟ ᱥᱤᱜᱤ᱾ ᱛᱚ ᱱᱚᱣᱟ ᱥᱤᱜᱤ ᱜᱮ ᱡᱩᱫᱤ ᱥᱤᱸᱜᱤ, ᱡᱟᱦᱟᱸ ᱱᱚᱰᱮ ᱠᱤᱱᱛᱩ ᱢᱩ ᱴᱩᱰᱟᱹᱜ ᱞᱟᱜᱟᱜᱼᱟ, ᱤ ᱨᱮᱦᱚᱸ ᱢᱩ ᱴᱩᱰᱟᱹᱜ ᱫᱚ ᱞᱟᱜᱟᱣ ᱫᱟᱲᱮᱭᱟᱜᱼᱟ, ᱱᱚᱝᱠᱟ ᱞᱮᱠᱟᱱᱟᱜ ᱡᱟᱭᱜᱟ ᱢᱮᱱᱟᱜᱼᱟ᱾ ᱦᱮᱸ, ᱚᱱᱟᱜᱮ᱾ ᱟᱵᱟᱨ ᱠᱤᱪᱷᱩ ᱠᱤᱪᱷᱩ ᱡᱟᱭᱜᱟ ᱢᱮᱱᱟᱜᱼᱟ ᱡᱟᱦᱟᱸ ᱫᱚ ᱢᱩ ᱴᱩᱰᱟᱹᱜ ᱟᱨ ᱜᱟᱹᱦᱞᱟᱹ ᱴᱩᱰᱟᱹᱜ ᱵᱟᱱᱟᱨ ᱢᱤᱫ ᱥᱟᱶᱛᱮ ᱞᱟᱜᱟᱜᱼᱟ᱾ ᱡᱮᱞᱮᱠᱟ ᱱᱚᱣᱟ ᱦᱩᱭᱱᱟ ᱥᱟᱜᱤᱧ, ᱥᱟᱜᱤᱧ᱾ ᱱᱚᱣᱟ ᱦᱩᱭᱱᱟ ᱥᱟᱺᱜᱤᱧ, ᱥᱟ᱾ ᱟᱵᱟᱨ ᱱᱚᱣᱟ ᱦᱩᱭᱱᱟ ᱥᱟᱺᱜᱤᱧ᱾ ᱛᱚ ᱱᱚᱝᱠᱟ ᱞᱮᱠᱟ ᱱᱚᱣᱟ ᱯᱮ ᱞᱮᱠᱟᱱᱟᱜ ᱥᱟᱵᱟᱫ ᱤᱧ ᱚᱞ ᱠᱮᱫᱟ᱾ ᱢᱟᱱᱮ ᱥᱟᱜᱤᱧ, ᱥᱟᱺᱜᱤᱧ, ᱥᱟᱹᱜᱤᱧ᱾ ᱢᱮᱱᱠᱷᱟᱱ ᱟᱵᱚᱣᱟᱜ ᱡᱟᱦᱟᱸ ᱟᱲᱟᱝ, ᱚᱱᱟ ᱫᱚ ᱢᱩ ᱴᱩᱰᱟᱹᱜ, ᱜᱟᱹᱦᱞᱟᱹ ᱴᱩᱰᱟᱹᱜ ᱢᱮᱥᱟ ᱠᱟᱛᱮ ᱦᱚᱸ ᱱᱚᱝᱠᱟ ᱞᱮᱠᱟ ᱟᱲᱟᱝᱚᱜᱼᱟ᱾ ᱥᱟᱺᱜᱤᱧ, ᱥᱟᱺᱜᱤᱧ, ᱟᱹᱰᱤ ᱥᱟᱺᱜᱤᱧ, ᱟᱹᱰᱤ ᱥᱟᱺᱜᱤᱧ ᱨᱮ ᱢᱮᱱᱟᱭᱟ ᱩᱱᱤ ᱫᱚ᱾ ᱥᱟᱺᱜᱤᱧ, ᱥᱟᱺᱜᱤᱧ᱾ ᱢᱮᱱᱫᱚ ᱢᱩ ᱛᱮᱦᱚᱸ ᱠᱤᱪᱷᱩ ᱠᱤᱪᱷᱩ ᱫᱚ ᱦᱤᱡᱩᱜᱼᱟ, ᱟᱵᱟᱨ ᱜᱟᱹᱦᱞᱟᱹ ᱛᱮᱦᱚᱸ ᱦᱤᱡᱩᱜᱼᱟ᱾ ᱚᱱᱠᱟ ᱞᱮᱠᱟᱱᱟᱜ ᱟᱨᱚ ᱠᱤᱪᱷᱩ ᱫᱟᱹᱭᱠᱟᱹᱧ ᱚᱞ ᱞᱮᱫᱟ᱾ ᱛᱟᱦᱞᱮ ᱟᱨᱦᱚᱸ ᱱᱚᱣᱟ ᱡᱮᱞᱮᱠᱟ ᱵᱟᱹᱰᱤ, ᱵᱟᱸᱰᱤ᱾ ᱢᱮᱱᱠᱷᱟᱱ ᱡᱟᱦᱟᱸ ᱟᱥᱚᱞ ᱠᱟᱛᱷᱟ, ᱚᱱᱟ ᱫᱚ ᱦᱩᱭᱩᱜ ᱠᱟᱱᱟ ᱵᱟᱺᱰᱤ᱾ ᱚᱱᱟ ᱫᱚ ᱱᱚᱝᱠᱟ ᱞᱮᱠᱟ, ᱵᱟᱺᱰᱤ᱾ ᱱᱚᱝᱠᱟ ᱞᱮᱠᱟ ᱦᱩᱭᱩᱜ ᱠᱟᱱᱟ ᱵᱟᱺᱰᱤ, ᱵᱟᱺᱰᱤ᱾ ᱚᱱᱠᱟᱜᱮ ᱥᱟᱺᱰᱤ, ᱥᱟᱺᱰᱤ᱾ ᱱᱚᱝᱠᱟᱱᱟᱜ ᱟᱹᱰᱤ ᱜᱟᱱ ᱥᱟᱵᱟᱫ ᱢᱮᱱᱟᱜ ᱟᱠᱟᱫᱟ᱾ ᱚᱱᱟ ᱫᱚ ᱥᱟᱺᱰᱤ, ᱥᱟᱺᱰᱤ, ᱵᱟᱺᱰᱤ, ᱦᱟᱺᱰᱤ, ᱴᱟᱺᱰᱤ᱾ ᱱᱚᱣᱟ ᱨᱮᱫᱚ ᱢᱩ ᱦᱚᱸ ᱟᱲᱟᱝᱚᱜ ᱠᱟᱱᱟ, ᱢᱩ ᱛᱮᱦᱚᱸ, ᱟᱵᱟᱨ ᱜᱟᱹᱦᱞᱟᱹ ᱦᱚᱸ ᱜᱟᱹᱦᱞᱟᱹᱜ ᱠᱟᱱᱟ, ᱜᱟᱹᱦᱤᱨᱚᱜ ᱠᱟᱱᱟ᱾ ᱱᱚᱝᱠᱟᱱ ᱠᱷᱮᱛᱨᱮ ᱫᱚ ᱱᱚᱣᱟ ᱥᱟᱺᱰᱤ ᱱᱚᱝᱠᱟ ᱞᱮᱠᱟ᱾ ᱟᱵᱟᱨ ᱯᱟᱹᱦᱤᱞ ᱥᱮᱫ ᱫᱚ ᱱᱚᱝᱠᱟ ᱞᱮᱠᱟ ᱠᱚ ᱞᱟᱹᱭ ᱛᱟᱦᱮᱱᱟ ᱡᱮ ᱱᱚᱣᱟ ᱫᱚ ᱢᱩ ᱴᱩᱰᱟᱹᱜ ᱥᱟ, ᱛᱟᱨᱯᱚᱨᱮ ᱜᱟᱹᱦᱞᱟᱹ ᱴᱩᱰᱟᱹᱜ, ᱪᱟᱹᱞᱟᱹ ᱴᱩᱰᱟᱹᱜ, ᱛᱟᱨᱯᱚᱨᱮ ᱵᱤ, ᱱᱚᱝᱠᱟ ᱞᱮᱠᱟ ᱦᱚᱸᱠᱚ ᱞᱟᱹᱭ ᱛᱟᱦᱮᱱᱟ᱾ ᱢᱮᱱᱠᱷᱟᱱ ᱱᱮᱛᱟᱨ ᱫᱚ ᱱᱚᱝᱠᱟ ᱞᱮᱠᱟ ᱵᱟᱝ ᱠᱟᱛᱮ ᱢᱤᱫ ᱥᱟᱶ ᱛᱮᱜᱮ ᱢᱩ ᱜᱟᱹᱦᱞᱟᱹ, ᱱᱚᱣᱟ ᱠᱤᱱ ᱫᱚ ᱢᱤᱫ ᱥᱟᱶ ᱛᱮᱜᱮ ᱱᱚᱝᱠᱟ ᱞᱮᱠᱟ ᱵᱮᱣᱦᱟᱨ ᱦᱤᱡᱩᱜ ᱠᱟᱱᱟ᱾ ᱱᱚᱣᱟ ᱜᱮ ᱡᱚᱛᱷᱟᱛ ᱞᱟᱹᱭ ᱜᱟᱱᱚᱜᱼᱟ᱾ ᱥᱟᱺᱰᱤ, ᱵᱟᱺᱫᱤ, ᱛᱚ ᱱᱚᱝᱠᱟ ᱞᱮᱠᱟ ᱟᱭᱢᱟ ᱜᱟᱱ ᱥᱟᱵᱟᱫ ᱢᱮᱱᱟᱜ ᱟᱠᱟᱫᱟ᱾ ᱟᱨ ᱡᱟᱦᱟᱱᱟᱜ? ᱜᱚᱝᱠᱮ, ᱱᱚᱣᱟ ᱵᱟᱝᱞᱟᱛᱮ ᱵᱤᱥᱚᱨᱜᱚ ᱨᱮᱱᱟᱜ ᱩᱪᱪᱟᱨᱚᱱ ᱦᱩᱭᱩᱜ ᱠᱟᱱᱟ, ᱚᱸᱰᱮ ᱫᱚ ᱟᱵᱚ ᱫᱚ ᱥᱟᱱᱛᱟᱲᱤ ᱛᱮᱫᱚ ᱜᱚ ᱨᱮᱱᱟᱜ ᱩᱪᱪᱟᱨᱚᱱ ᱦᱩᱭᱩᱜᱼᱟ, ᱚᱜ᱾ ᱟᱪᱪᱷᱟ, ᱚᱱᱟ ᱨᱮᱱᱟᱜ ᱠᱤᱪᱷᱩ ᱫᱟᱹᱭᱠᱟᱹᱧ ᱮᱢ ᱮᱫᱟ᱾ ᱟᱜ᱾ ᱟᱪᱪᱷᱟ, ᱱᱚᱣᱟ ᱫᱚ ᱨᱟᱜ᱾ ᱨᱟᱜᱽ᱾ ᱱᱚᱣᱟ ᱡᱩᱫᱤ ᱵᱚᱱ ᱧᱮᱞᱟ ᱡᱮ ᱱᱚᱣᱟ ᱫᱚ ᱨᱟᱜ᱾ ᱱᱚᱝᱠᱟ ᱦᱚᱸᱵᱚᱱ ᱚᱞ ᱫᱟᱲᱮᱭᱟᱜᱼᱟ ᱨᱟᱜ, ᱠᱤᱝᱵᱟ ᱚᱱᱟ ᱫᱚ ᱱᱚᱝᱠᱟ ᱦᱚᱸ ᱚᱞ ᱜᱟᱱᱚᱜᱼᱟ᱾ ᱱᱚᱝᱠᱟ ᱞᱮᱠᱟ ᱨᱟᱜ᱾ ᱢᱮᱱᱠᱷᱟᱱ ᱱᱚᱣᱟ ᱞᱟᱹᱜᱤᱫ ᱛᱮ ᱱᱚᱣᱟ ᱫᱚ ᱱᱚᱣᱟ ᱵᱟᱝᱞᱟᱛᱮ ᱵᱤᱥᱚᱨᱜᱚ ᱥᱮ ᱦᱚᱥᱚᱱᱛᱚ, ᱧᱮᱞ ᱢᱮ ᱡᱟᱦᱟᱸ ᱨᱟᱜ, ᱱᱚᱣᱟ ᱫᱚ ᱵᱟᱨ ᱞᱮᱠᱟ ᱛᱮᱜᱮ ᱱᱚᱰᱮ ᱫᱚ ᱵᱮᱣᱦᱟᱨ ᱜᱟᱱᱚᱜᱼᱟ᱾ ᱟᱨ ᱱᱚᱣᱟ ᱫᱚ ᱦᱩᱭᱩᱜ ᱠᱟᱱᱟ ᱨᱟᱜᱽ, ᱱᱚᱣᱟ ᱫᱚ ᱮᱠᱫᱚᱢ ᱵᱟᱝᱞᱟᱛᱮ ᱡᱟᱦᱟᱸ ᱦᱩᱭᱩᱜ ᱠᱟᱱᱟ ᱜᱚ, ᱨᱟᱜᱽ᱾ ᱱᱚᱣᱟ ᱦᱩᱭᱩᱜ ᱠᱟᱱᱟ ᱨᱟᱜᱽ᱾ ᱛᱚ ᱱᱚᱝᱠᱟ ᱞᱮᱠᱟ ᱱᱚᱣᱟ ᱵᱤᱥᱚᱨᱜᱚ ᱥᱮ ᱚᱜ, ᱱᱚᱣᱟ ᱨᱮᱭᱟᱜ ᱵᱮᱣᱦᱟᱨ ᱫᱚ ᱵᱩᱡᱷᱟᱹᱣ? ᱦᱳᱭ ᱜᱚᱝᱠᱮ᱾ ᱟᱨ ᱡᱩᱫᱤ ᱡᱟᱦᱟᱱᱟᱜ ᱠᱩᱠᱞᱤ ᱠᱚ ᱢᱮᱱᱟᱜ ᱠᱷᱟᱱ ᱡᱟᱦᱟᱸᱭᱟᱜ? ᱜᱚᱝᱠᱮ, ᱚᱱᱟ ᱯᱨᱚᱛᱷᱚᱢ ᱫᱚ ᱱᱮᱴ ᱵᱟᱹᱧ ᱟᱸᱡᱚᱢ ᱞᱮᱫᱟ, ᱪᱮᱫ ᱞᱮᱠᱟ ᱦᱩᱭᱱᱟ? ᱚᱠᱟᱴᱟᱜ? ᱦᱮᱸ, ᱢᱮᱱᱫᱟᱹᱧ ᱯᱨᱚᱛᱷᱚᱢ ᱥᱮᱫ ᱫᱚ ᱤᱧᱟᱹᱜ ᱫᱚ ᱱᱮᱴᱣᱟᱨᱠ ᱥᱚᱢᱚᱥᱥᱟ ᱛᱟᱦᱮᱸ ᱠᱟᱱᱟ, ᱟᱫᱚ ᱵᱟᱹᱧ ᱟᱸᱡᱚᱢ ᱠᱟᱫᱟ ᱪᱮᱫ ᱠᱚ ᱦᱩᱭᱩᱜ ᱠᱟᱱᱟ, ᱵᱟᱝ ᱦᱤᱡᱩᱜ ᱠᱟᱱ ᱛᱟᱦᱮᱸᱫ᱾ ᱚᱱᱟ ᱯᱨᱚᱛᱷᱚᱢ ᱥᱮᱫ ᱟᱫᱷ ᱜᱷᱚᱱᱴᱟ ᱞᱮᱠᱟ᱾ ᱟᱪᱪᱷᱟ, ᱟᱪᱪᱷᱟ᱾ ᱛᱚ ᱴᱷᱤᱠ ᱟᱪᱷᱮ, ᱚᱱᱟ ᱫᱚ ᱦᱟᱸᱜ ᱨᱮᱠᱚᱨᱰᱤᱝ ᱠᱚᱨᱟᱣ ᱦᱩᱭ ᱠᱟᱱᱟ, ᱱᱚᱣᱟ ᱦᱟᱸᱜ ᱞᱤᱝᱠ ᱦᱟᱸᱜ ᱤᱧ ᱮᱢᱟ, ᱛᱟᱦᱚᱞᱮ ᱠᱷᱟᱱ ᱯᱩᱨᱟᱹ ᱠᱞᱟᱥ ᱜᱮ ᱦᱟᱸᱜ ᱮᱢ ᱧᱮᱞ ᱧᱟᱢ ᱫᱟᱲᱮᱭᱟᱜᱼᱟ᱾ ᱛᱚ ᱢᱩᱞᱚᱛᱚ ᱱᱚᱣᱟ ᱡᱟᱦᱟᱸ ᱟᱠᱷᱚᱨ ᱠᱚ ᱢᱮᱱᱟᱜᱼᱟ, ᱡᱟᱦᱟᱸ ᱪᱤᱠᱤ ᱠᱚ ᱢᱮᱱᱟᱜᱼᱟ, ᱚᱱᱟ ᱠᱚᱨᱮᱱᱟᱜ ᱵᱮᱣᱦᱟᱨ, ᱚᱠᱟᱴᱟᱜ ᱪᱤᱠᱤ ᱚᱠᱟ ᱥᱚᱢᱚᱭ ᱚᱠᱟ ᱞᱮᱠᱟ ᱵᱮᱣᱦᱟᱨᱚᱜ ᱠᱟᱱᱟ, ᱚᱠᱟᱨᱮ ᱜᱟᱹᱦᱞᱟᱹ ᱵᱮᱣᱦᱟᱨᱚᱜ ᱠᱟᱱᱟ, ᱚᱠᱟᱨᱮ ᱢᱩ ᱴᱩᱰᱟᱹᱜ ᱵᱮᱣᱦᱟᱨᱚᱜ ᱠᱟᱱᱟ, ᱨᱮᱞᱟ ᱯᱷᱟᱨᱠᱟ, ᱥᱮ ᱡᱟᱦᱟᱸ ᱟᱠᱷᱚᱨ ᱠᱚ ᱵᱟᱹᱱᱩᱜᱼᱟ, ᱡᱮᱞᱮᱠᱟ ᱠᱚ ᱢᱮᱱᱟᱜᱼᱟ ᱟᱨ ᱠᱷᱚ ᱫᱚ ᱵᱟᱹᱱᱩᱜᱼᱟ, ᱚᱜ ᱢᱮᱱᱟᱜᱼᱟ ᱜᱚ, ᱢᱮᱱᱠᱷᱟᱱ ᱜᱷᱚ ᱫᱚ ᱵᱟᱹᱱᱩᱜᱼᱟ᱾ ᱛᱚ ᱦᱚᱸᱜᱼᱚ ᱱᱟ ᱠᱚ ᱡᱟᱭᱜᱟ ᱨᱮ ᱚᱠᱟ ᱞᱮᱠᱟ ᱠᱟᱛᱮ ᱚᱱᱟ ᱠᱚ ᱵᱮᱣᱦᱟᱨ ᱟᱵᱚᱱ, ᱚᱱᱟ ᱠᱚᱦᱚᱸ ᱟᱞᱳᱪᱚᱱᱟ ᱦᱩᱭ ᱠᱟᱱᱟ᱾ ᱛᱚ ᱚᱱᱟ ᱫᱚ ᱦᱟᱸᱜ ᱞᱤᱝᱠ ᱤᱧ ᱮᱢᱟ᱾ ᱟᱨ ᱜᱚᱝᱠᱮ, ᱚᱱᱟ ᱚᱦᱚᱫ, ᱡᱚᱭᱮᱱᱴ ᱛᱮ ᱡᱟᱦᱟᱸ ᱩᱥᱩᱞ, ᱢᱟᱱᱮ ᱠᱟᱱᱟ ᱚ, ᱚᱱᱟ ᱪᱮᱫ ᱞᱮᱠᱟᱛᱮ ᱦᱩᱭᱩᱜᱼᱟ ᱡᱩᱫᱤᱢ ᱩᱫᱩᱜ ᱠᱮᱭᱟ? ᱚᱠᱟᱴᱟᱜ? ᱢᱟᱱᱮ ᱚᱦᱚᱫ ᱡᱚᱭᱮᱱᱴ ᱛᱮ ᱡᱟᱦᱟᱸ ᱠᱟᱱᱟ ᱚ ᱦᱩᱭᱩᱜᱼᱟ᱾ ᱢᱤᱫᱴᱟᱝ ᱥᱚᱵᱫᱚ ᱞᱟᱹᱭ ᱢᱮ, ᱚᱦᱚᱫ, ᱚᱦᱚᱫ ᱛᱮ? ᱦᱮᱸ, ᱢᱟᱱᱮ ᱚᱦᱚᱫ ᱨᱮᱱᱟᱜ ᱡᱟᱦᱟᱸ ᱡᱚᱭᱮᱱᱴ ᱛᱮ ᱢᱮᱥᱟ ᱠᱟᱛᱮ ᱡᱟᱦᱟᱸ ᱚ ᱦᱩᱭᱩᱜᱼᱟ, ᱴᱟᱱᱟ ᱥᱚᱢᱚᱭ᱾ ᱟᱪᱪᱷᱟ, ᱴᱷᱤᱠ ᱟᱪᱷᱮ, ᱚᱱᱟᱧ ᱧᱮᱞ ᱮᱫᱟ᱾ ᱛᱚ ᱚᱱᱟ ᱫᱚ ᱱᱚᱝᱠᱟ ᱞᱮᱠᱟ, ᱚᱦᱚᱫ ᱨᱮᱱᱟᱜ ᱵᱮᱣᱦᱟᱨ᱾ ᱛᱚ ᱱᱚᱝᱠᱟ ᱞᱮᱠᱟᱱᱟᱜ ᱠᱤᱪᱷᱩ ᱜᱟᱱ ᱥᱟᱱᱛᱟᱲᱤ ᱥᱟᱵᱟᱫ ᱢᱮᱱᱟᱜᱼᱟ, ᱡᱟᱦᱟᱸ ᱨᱮᱫᱚ ᱠᱟᱛᱷᱟ ᱠᱚ ᱦᱚᱫᱚᱜᱼᱟ᱾ ᱡᱮᱞᱮᱠᱟ ᱢᱤᱫᱴᱮᱱ ᱡᱩᱜᱽ ᱡᱩᱜᱽ ᱠᱷᱚᱱ ᱱᱚᱣᱟ ᱫᱚ ᱱᱚᱝᱠᱟ ᱜᱮ ᱢᱮᱱᱟᱜ ᱟᱠᱟᱫᱟ᱾ ᱡᱩᱜᱽ ᱡᱩᱜᱽ ᱠᱷᱚᱱ ᱱᱚᱣᱟ ᱫᱚ ᱱᱚᱝᱠᱟ ᱜᱮ ᱢᱮᱱᱟᱜ ᱟᱠᱟᱫᱟ᱾ ᱛᱚ ᱚᱱᱟ ᱡᱩᱫᱤ ᱚᱞ ᱦᱩᱭᱩᱜᱼᱟ, ᱛᱟᱦᱚᱞᱮ ᱱᱚᱝᱠᱟ, ᱡᱩᱜᱽ, ᱚᱸᱰᱮ ᱡᱩᱜᱽ ᱡᱩᱜᱽ ᱠᱷᱚᱱ ᱱᱚᱣᱟ ᱫᱚ ᱱᱚᱝᱠᱟ ᱞᱮᱠᱟ ᱡᱩᱜᱽ ᱡᱩᱜᱽ ᱠᱷᱚᱱ ᱱᱚᱣᱟ ᱫᱚ ᱱᱚᱝᱠᱟ ᱜᱮ ᱢᱮᱱᱟᱜ ᱟᱠᱟᱫᱟ᱾ ᱛᱚ ᱱᱚᱰᱮ ᱡᱟᱦᱟᱸ ᱧᱮᱞᱚᱜ ᱠᱟᱱᱟ ᱡᱮ ᱱᱚᱣᱟ ᱡᱟᱦᱟᱸ ᱡᱩᱜᱽ, ᱱᱚᱰᱮ ᱱᱚᱣᱟ ᱡᱩᱜᱽ, ᱛᱚ ᱱᱚᱣᱟ ᱡᱩᱜᱽ ᱫᱚ ᱱᱚᱰᱮ ᱜᱚ ᱯᱩᱨᱟᱹᱯᱩᱨᱤ ᱩᱪᱪᱟᱨᱚᱱᱚᱜ ᱠᱟᱱᱟ, ᱢᱮᱱᱠᱷᱟᱱ ᱥᱟᱱᱛᱟᱲᱤ ᱨᱮᱫᱚ ᱜᱚ ᱫᱚ ᱵᱟᱨ ᱞᱮᱠᱟᱛᱮ ᱩᱪᱪᱟᱨᱚᱱᱚᱜᱼᱟ᱾ ᱢᱤᱫᱴᱮᱱ ᱫᱚ ᱯᱩᱨᱟᱹᱯᱩᱨᱤ ᱜᱚ, ᱟᱵᱟᱨ ᱵᱮᱥᱤᱨ ᱵᱷᱟᱜᱽ ᱠᱷᱮᱛᱨᱮ ᱨᱮᱜᱮ ᱛᱟᱹᱯᱩᱜᱚᱜᱼᱟ᱾ ᱚᱱᱟᱜᱮ ᱟᱞᱟᱫᱟ ᱢᱤᱫᱴᱮᱱ ᱵᱳᱭᱥᱤᱥᱴᱚ ᱠᱟᱱᱟ ᱥᱟᱱᱛᱟᱲᱤ ᱯᱟᱹᱨᱥᱤ ᱨᱮᱱᱟᱜ᱾ ᱛᱚ ᱚᱱᱟ ᱫᱚ ᱵᱤᱥᱚᱨᱜᱚ ᱞᱮᱠᱟ ᱦᱚᱸ ᱵᱩᱡᱷᱟᱹᱜᱼᱟ ᱵᱟᱝᱞᱟ ᱛᱮ᱾ ᱛᱚ ᱢᱮᱱᱢᱮ ᱜᱚ ᱨᱮᱱᱟᱜ ᱚᱨᱫᱷᱮᱠ᱾ ᱛᱚ ᱚᱱᱟ ᱠᱷᱮᱛᱨᱮ ᱨᱮ ᱡᱚᱠᱷᱚᱱ ᱚᱨᱫᱷᱮᱠᱚᱜᱼᱟ, ᱩᱱ ᱫᱚ ᱥᱩᱫᱷᱩ ᱢᱟᱛᱨᱚ ᱟᱠᱷᱚᱨ ᱛᱟᱦᱮᱱᱟ, ᱚᱦᱚᱫ ᱵᱟᱝ ᱵᱟᱹᱭᱥᱟᱹᱜᱼᱟ᱾ ᱟᱨ ᱡᱚᱠᱷᱚᱱ ᱜᱮ ᱱᱚᱣᱟ ᱜᱚ ᱢᱟᱱᱮ ᱯᱩᱨᱟᱹᱯᱩᱨᱤ ᱩᱪᱪᱟᱹᱨᱟᱹᱜᱼᱟ, ᱩᱱ ᱫᱚ ᱱᱚᱣᱟ ᱡᱩᱜᱽ, ᱡᱩᱜᱽ ᱠᱷᱚᱱ ᱱᱚᱣᱟ ᱫᱚ ᱦᱮᱡ ᱟᱹᱜᱩ ᱟᱠᱟᱱᱟ᱾ ᱚᱱᱠᱟᱜᱮ ᱟᱨ ᱢᱤᱫᱴᱟᱝ ᱫᱟᱹᱭᱠᱟᱹᱧ ᱚᱞ ᱮᱫᱟ᱾ ᱥᱟᱡᱽ ᱥᱟᱶᱟᱨ, ᱥᱟᱡᱽ ᱥᱟᱶᱟᱨ, ᱱᱚᱝᱠᱟ ᱢᱤᱫᱴᱮᱱ ᱠᱟᱛᱷᱟ ᱪᱚᱞ ᱢᱮᱱᱟᱜ ᱜᱮᱭᱟ, ᱥᱟᱡᱽ ᱥᱟᱶᱟᱨ᱾ ᱛᱚ ᱥᱟᱡᱽ ᱥᱟᱶᱟᱨ ᱞᱟᱹᱜᱤᱫ ᱛᱮᱫᱚ ᱱᱚᱝᱠᱟ ᱞᱮᱠᱟ, ᱥᱟᱡᱽ, ᱚᱦᱚᱫ ᱵᱟᱹᱭᱥᱟᱹᱣ ᱮᱱᱟ, ᱥᱟᱡᱽ ᱥᱟᱶᱟᱨ᱾ ᱱᱚᱣᱟ ᱨᱮ ᱡᱩᱫᱤ ᱚᱦᱚᱫ ᱵᱟᱝ ᱵᱟᱹᱭᱥᱟᱹᱣ ᱠᱚᱜᱼᱟ, ᱛᱟᱦᱚᱞᱮ ᱠᱷᱟᱱ ᱱᱚᱣᱟ ᱫᱚ ᱵᱟᱝ ᱯᱩᱨᱟᱹᱣ ᱠᱚᱜᱼᱟ᱾ ᱱᱚᱝᱠᱟ ᱡᱩᱫᱤ ᱦᱩᱭ ᱠᱚᱜᱼᱟ, ᱱᱚᱝᱠᱟ ᱥᱟᱡᱽ ᱥᱟᱶᱟᱨ, ᱛᱚ ᱱᱚᱣᱟ ᱫᱚ ᱚᱥᱚᱢᱯᱩᱨᱱᱚ ᱥᱚᱵᱫᱚ ᱠᱟᱱᱟ᱾ ᱱᱚᱣᱟᱴᱟᱜ ᱱᱚᱰᱮ ᱦᱩᱭᱩᱜ ᱠᱟᱱᱟ ᱥᱟᱡᱽ ᱟᱨ ᱱᱚᱰᱮ ᱦᱩᱭᱩᱜ ᱠᱟᱱᱟ ᱥᱟᱡ᱾ ᱢᱮᱱᱢᱮ ᱱᱚᱣᱟ ᱫᱚ ᱚᱥᱚᱢᱯᱩᱨᱱᱚ ᱜᱮᱭᱟ, ᱱᱚᱣᱟᱴᱟᱜ ᱫᱚ, ᱱᱚᱣᱟ ᱫᱚ ᱚᱥᱚᱢᱯᱩᱨᱱᱚ ᱜᱮᱭᱟ ᱟᱨ ᱱᱚᱣᱟᱴᱟᱜ ᱜᱮ ᱡᱚᱛᱷᱟᱛᱟ᱾ ᱛᱚ ᱚᱱᱠᱟᱱ ᱡᱟᱭᱜᱟ ᱨᱮ ᱯᱩᱱᱭᱟ ᱡᱟᱦᱟᱸ ᱪᱤᱠᱤ ᱢᱮᱱᱟᱜᱼᱟ, ᱚᱱᱟ ᱯᱩᱱᱭᱟ ᱪᱤᱠᱤ ᱨᱮ ᱱᱚᱣᱟ ᱚᱦᱚᱫ ᱵᱟᱹᱭᱥᱟᱹᱣ ᱠᱟᱛᱮ ᱚᱱᱟ ᱠᱚᱫᱚ ᱯᱩᱥᱴᱟᱹᱣ ᱥᱟᱺᱦᱤᱡ ᱚᱱᱟ ᱠᱚ ᱟᱠᱷᱚᱨᱮ ᱟᱹᱜᱩᱭᱟ᱾ ᱚᱱᱟ ᱫᱚ ᱱᱚᱣᱟ ᱛᱟᱹᱯᱩᱜ ᱠᱮᱪᱮᱫ ᱟᱲᱟᱝ ᱨᱮᱱᱟᱜ ᱡᱟᱦᱟᱸ ᱠᱚ ᱢᱮᱱᱟᱜᱼᱟ, ᱛᱟᱹᱯᱩᱜ ᱠᱮᱪᱮᱫ ᱟᱲᱟᱝ, ᱚ, ᱚᱱᱟ ᱯᱚᱨᱮ ᱟᱡ, ᱚᱱᱟ ᱯᱚᱨᱮ ᱤ, ᱚᱱᱟ ᱯᱚᱨᱮ ᱩᱫ, ᱚᱱᱟ ᱯᱚᱨᱮ ᱮᱰ, ᱟᱨ ᱢᱤᱫᱴᱮᱱ ᱢᱮᱱᱟᱜᱼᱟ ᱩᱠ᱾ ᱛᱚ ᱱᱚᱣᱟ ᱠᱚ ᱦᱩᱭᱩᱜ ᱠᱟᱱᱟ ᱛᱟᱹᱯᱩᱜ ᱠᱮᱪᱮᱫ ᱟᱲᱟᱝ᱾ ᱱᱚᱣᱟ ᱛᱟᱹᱯᱩᱜ ᱠᱮᱪᱮᱫ ᱟᱲᱟᱝ ᱨᱮᱱᱟᱜ ᱱᱚᱣᱟ ᱚᱛ ᱨᱮ ᱚᱦᱚᱫ ᱵᱟᱹᱭᱥᱟᱹᱜᱼᱟ, ᱱᱚᱣᱟ ᱚᱛ ᱨᱮ ᱚᱦᱚᱫ ᱵᱟᱹᱭᱥᱟᱹᱜᱼᱟ, ᱟᱡ ᱨᱮ ᱚᱦᱚᱫ ᱵᱟᱹᱭᱥᱟᱹᱜᱼᱟ, ᱩᱫ ᱨᱮ ᱚᱦᱚᱫ ᱵᱟᱹᱭᱥᱟᱹᱜᱼᱟ ᱟᱨ ᱩᱵ ᱨᱮ ᱚᱦᱚᱫ ᱵᱟᱹᱭᱥᱟᱹᱜᱼᱟ᱾ ᱢᱮᱱᱢᱮ, ᱱᱚᱣᱟ ᱯᱩᱱᱭᱟ ᱨᱮ ᱵᱟᱹᱭᱥᱟᱹᱜ ᱠᱟᱱᱟ ᱚᱦᱚᱫ᱾ ᱟᱨ ᱱᱚᱣᱟ ᱮᱰ ᱟᱨ ᱤ, ᱱᱚᱣᱟ ᱠᱤᱱ ᱫᱚ ᱛᱟᱹᱯᱩᱜ ᱠᱮᱪᱮᱫ ᱟᱲᱟᱝ ᱨᱮ ᱢᱮᱱᱟᱜ ᱨᱮᱦᱚᱸ ᱛᱟᱹᱯᱩᱜ ᱫᱚ ᱵᱟᱝ ᱠᱟᱱᱟ᱾ ᱢᱮᱱᱢᱮ ᱟᱹᱰᱤ ᱠᱚᱢ ᱜᱮ ᱛᱟᱹᱯᱩᱜᱚᱜ ᱠᱟᱱᱟ, ᱚᱱᱟᱛᱮ ᱱᱚᱣᱟ ᱨᱮᱭᱟᱜ ᱞᱟᱹᱠᱛᱤ ᱵᱟᱝ ᱦᱩᱭᱩᱜᱼᱟ ᱥᱟᱱᱛᱟᱲᱤ ᱥᱟᱶᱦᱮᱫ ᱨᱮ᱾ ᱛᱚ ᱱᱚᱣᱟ ᱚᱜ ᱨᱮ, ᱟᱡ ᱨᱮ, ᱩᱫ ᱨᱮ ᱟᱨ ᱩᱵ ᱨᱮ ᱯᱩᱨᱟᱹᱯᱩᱨᱤ ᱡᱚᱠᱷᱚᱱ ᱜᱮ ᱜᱚ, ᱵᱚᱨᱜᱤᱡ ᱡᱚ, ᱫᱚ ᱟᱨ ᱵᱚ ᱟᱹᱜᱩᱭ ᱦᱩᱭᱩᱜᱼᱟ, ᱩᱱᱜᱮ ᱚᱦᱚᱫ ᱵᱮᱣᱦᱟᱨᱚᱜᱼᱟ, ᱵᱟᱝᱠᱷᱟᱱ ᱫᱚ ᱱᱚᱝᱠᱟ ᱜᱮ ᱛᱟᱦᱮᱱᱟ᱾ ᱦᱟᱹᱨᱩᱵ ᱨᱮ ᱥᱤᱢ ᱥᱟᱺᱰᱤ ᱢᱮᱱᱟᱭᱟ᱾ ᱦᱟᱹᱨᱩᱵ, ᱡᱩᱫᱤ ᱦᱟᱹᱨᱩᱵ ᱚᱞ ᱦᱩᱭᱩᱜᱼᱟ, ᱦᱟᱹᱨᱩᱵ, ᱦᱟᱹᱨᱩᱵ ᱨᱮ ᱥᱤᱢ ᱥᱟᱺᱰᱤ ᱢᱮᱱᱟᱭᱟ᱾ ᱛᱚ ᱱᱚᱰᱮ ᱫᱚ ᱦᱩᱭᱩᱜ ᱠᱟᱱᱟ ᱦᱟᱹᱨᱩᱵ ᱨᱮ, ᱢᱮᱱᱢᱮ ᱱᱚᱰᱮ ᱩᱵ ᱢᱚᱛᱚ ᱜᱮ ᱞᱟᱜᱟᱜ ᱠᱟᱱᱟ᱾ ᱛᱚ ᱱᱚᱝᱠᱟ ᱞᱮᱠᱟ ᱚᱦᱚᱫ ᱨᱮᱱᱟᱜ ᱵᱮᱣᱦᱟᱨ᱾ ᱟᱨ ᱡᱟᱦᱟᱱᱟᱜ? ᱞᱟᱹᱭᱮᱫ ᱛᱟᱦᱮᱸ, ᱥᱤᱠᱠᱷᱟ ᱨᱮᱱᱟᱜ ᱤᱭᱟᱹ ᱫᱚ ᱪᱮᱫ ᱞᱮᱠᱟ ᱦᱩᱭᱩᱜᱼᱟ? ᱥᱤᱠᱠᱷᱟ? ᱦᱮᱸ᱾ ᱟᱪᱪᱷᱟ, ᱴᱷᱤᱠ᱾ ᱥᱤᱠᱠᱷᱟ, ᱱᱚᱝᱠᱟᱱᱟᱜ ᱠᱤᱪᱷᱩᱜᱟᱱ ᱵᱟᱝᱞᱟ ᱥᱚᱵᱫᱚ ᱠᱚ ᱢᱮᱱᱟᱜᱼᱟ ᱥᱮ ᱮᱴᱟᱜ ᱮᱴᱟᱜ ᱥᱚᱵᱫᱚ ᱠᱚ ᱢᱮᱱᱟᱜᱼᱟ, ᱡᱟᱦᱟᱸ ᱫᱚ ᱵᱮᱣᱦᱟᱨ ᱥᱟᱱᱛᱟᱲᱤ ᱯᱟᱹᱨᱥᱤ ᱨᱮ ᱢᱮᱱᱟᱜ ᱟᱠᱟᱫᱟ᱾ ᱛᱚ ᱚᱱᱠᱟᱱ ᱠᱷᱮᱛᱨᱮ ᱫᱚ ᱡᱟᱦᱟᱸ ᱞᱮᱠᱟ ᱩᱪᱪᱟᱨᱚᱱᱚᱜᱼᱟ, ᱚᱱᱟ ᱨᱮᱱᱟᱜ ᱩᱪᱨᱟᱹᱣ ᱡᱟᱦᱟᱸ ᱞᱮᱠᱟ, ᱚᱱᱠᱟ ᱞᱮᱠᱟ ᱜᱮ ᱚᱞ ᱦᱩᱭᱩᱜᱼᱟ᱾ ᱯᱳᱭᱞᱳ ᱛᱮ ᱤᱝᱨᱮᱡᱤ ᱛᱮ ᱱᱚᱣᱟ ᱚᱞ ᱠᱟᱛᱮ ᱤᱧ ᱧᱮᱞ ᱞᱮᱜᱮ, ᱥᱤᱠᱠᱷᱟ ᱪᱮᱫ ᱞᱮᱠᱟ ᱠᱚ ᱚᱞ ᱮᱫᱟ᱾ ᱤᱝᱨᱮᱡᱤ ᱛᱮ ᱡᱩᱫᱤ ᱱᱚᱣᱟ ᱥᱤᱠᱠᱷᱟ ᱠᱚ ᱚᱞᱟ, ᱥᱤᱠᱠᱷᱟ, ᱛᱚ ᱚᱱᱟ ᱫᱚ ᱱᱚᱝᱠᱟ ᱞᱮᱠᱟ ᱠᱚ ᱚᱞᱟ ᱯᱟᱞᱮᱱ, SHI, ᱥᱤᱠᱠᱷᱟ, ᱱᱚᱝᱠᱟ ᱜᱮ ᱯᱟᱞᱮᱱ ᱠᱚ ᱚᱞᱟ, ᱟᱨ ᱵᱟᱝᱠᱷᱟᱱ ᱱᱚᱝᱠᱟ ᱦᱚᱸ ᱦᱩᱭ ᱫᱟᱲᱮᱭᱟᱜᱼᱟ, ᱱᱚᱝᱠᱟ᱾ ᱱᱚᱝᱠᱟ ᱞᱮᱠᱟ ᱱᱚᱣᱟ ᱥᱤᱠᱠᱷᱟ, ᱱᱚᱣᱟ ᱨᱮᱱᱟᱜ ᱤᱝᱨᱮᱡᱤ ᱥᱯᱮᱞᱤᱝ ᱱᱚᱝᱠᱟ ᱞᱮᱠᱟ ᱵᱟᱨ ᱞᱮᱠᱟᱛᱮ ᱦᱩᱭ ᱫᱟᱲᱮᱭᱟᱜᱼᱟ᱾ ᱯᱳᱭᱞᱳ ᱨᱮ ᱡᱟᱦᱟᱸᱧ ᱚᱞ ᱠᱟᱫᱟ, ᱚᱱᱟᱴᱟᱜ ᱜᱮᱠᱚ ᱵᱮᱣᱦᱟᱨᱟ᱾ ᱮᱨᱯᱚᱨᱮ ᱱᱚᱣᱟ ᱜᱮ ᱡᱩᱫᱤ ᱵᱟᱝᱞᱟ ᱛᱮ ᱚᱞ ᱦᱩᱭᱩᱜᱼᱟ, ᱪᱮᱫ ᱞᱮᱠᱟ ᱦᱩᱭᱩᱜᱼᱟ? ᱵᱟᱝᱞᱟ ᱛᱮᱫᱚ ᱱᱚᱣᱟ ᱫᱚ ᱥᱤᱠᱠᱷᱟ, ᱛᱟᱦᱞᱮ ᱫᱚ ᱥᱤ, ᱦᱚᱭᱚᱨ ᱢᱩᱨᱫᱷᱚᱱᱭᱚ ᱥᱚ, ᱟᱠᱟᱨ᱾ ᱱᱚᱣᱟ ᱦᱩᱭᱩᱜ ᱠᱟᱱᱟ ᱥᱤᱠᱠᱷᱟ᱾ ᱟᱵᱟᱨ ᱱᱚᱣᱟᱴᱟᱜ ᱥᱤᱠᱠᱷᱟ, ᱱᱚᱣᱟ ᱫᱚ ᱱᱚᱝᱠᱟ ᱞᱮᱠᱟ ᱠᱟᱱᱟ, ᱵᱟᱝᱞᱟ ᱛᱮ ᱡᱟᱦᱟᱸ ᱞᱮᱠᱟ ᱵᱮᱵᱚᱦᱟᱨᱚᱜᱼᱟ, ᱱᱚᱣᱟ ᱫᱚ ᱮᱥ ᱫᱚ ᱥᱩᱫᱷᱩᱢᱟᱛᱨᱚ ᱫᱚᱱᱛᱚ ᱥᱚ ᱞᱟᱹᱜᱤᱫ ᱵᱮᱵᱚᱦᱟᱨᱚᱜᱼᱟ, ᱟᱨ ᱮᱥ ᱮᱭᱤᱪ ᱫᱚ ᱛᱟᱞᱮ ᱵᱚᱥᱚ ᱞᱟᱹᱜᱤᱫ᱾ ᱛᱚ ᱱᱚᱣᱟ ᱦᱩᱭᱩᱜ ᱠᱟᱱᱟ ᱢᱚᱴᱟᱢᱩᱴᱤ ᱱᱚᱝᱠᱟ ᱞᱮᱠᱟ ᱥᱤᱠᱠᱷᱟ᱾ ᱛᱚ ᱚᱱᱟᱛᱮ ᱞᱟᱹᱭ ᱜᱟᱱᱚᱜᱼᱟ ᱱᱚᱣᱟᱴᱟᱜ ᱫᱚ ᱵᱷᱩᱞ ᱜᱮᱭᱟ, ᱱᱚᱣᱟ ᱫᱚ ᱵᱷᱩᱞ ᱜᱮᱭᱟ, ᱱᱚᱣᱟᱴᱟᱜ ᱜᱮ ᱴᱷᱤᱠᱟ᱾ ᱛᱚ ᱱᱚᱣᱟ ᱦᱩᱭᱩᱜ ᱠᱟᱱᱟ ᱥᱤᱠᱠᱷᱟ᱾ ᱮᱨᱯᱚᱨᱮ ᱥᱟᱱᱛᱟᱲᱤ ᱛᱮ ᱡᱩᱫᱤ ᱧᱮᱞᱚᱜᱼᱟ, ᱚᱠᱟ ᱞᱮᱠᱟ ᱟᱲᱟᱝᱚᱜ ᱠᱟᱱᱟ? ᱥᱟᱱᱛᱟᱲᱤ ᱨᱮᱱᱟᱜ ᱟᱲᱟᱝ ᱦᱩᱭᱩᱜ ᱠᱟᱱᱟ ᱥᱤᱠᱠᱷᱟ᱾ ᱱᱚᱰᱮ ᱫᱚ ᱮᱴᱟᱜ ᱯᱟᱹᱨᱥᱤ ᱛᱮ, ᱮᱴᱟᱜ ᱪᱤᱠᱤ ᱛᱮ ᱚᱠᱟ ᱞᱮᱠᱟ ᱚᱞᱚᱜ ᱠᱟᱱᱟ, ᱚᱱᱟ ᱨᱮᱭᱟᱜ ᱡᱟᱦᱟᱱ ᱴᱷᱟᱶ ᱜᱮ ᱵᱟᱹᱱᱩᱜᱼᱟ᱾ ᱱᱚᱰᱮ ᱫᱚ ᱩᱪᱪᱟᱨᱚᱱ ᱥᱟᱶ ᱥᱮ ᱩᱱᱤᱭᱟᱜ ᱡᱳᱜᱟᱡᱳᱜᱽ ᱛᱟᱭ, ᱢᱚᱛᱞᱚᱵ ᱩᱪᱪᱟᱨᱚᱱ ᱚᱠᱟ ᱞᱮᱠᱟ ᱩᱪᱪᱟᱨᱚᱱᱚᱜ ᱠᱟᱱᱟ, ᱥᱤᱠᱠᱷᱟ, ᱥᱤᱠᱠᱷᱟ᱾ ᱛᱚ ᱚᱱᱠᱟ ᱞᱮᱠᱟ ᱜᱮ ᱱᱚᱰᱮ ᱦᱩᱭᱩᱜ ᱠᱟᱱᱟ ᱥᱤᱠ, ᱱᱚᱣᱟ ᱦᱩᱭᱱᱟ ᱥᱤ, ᱠᱚ, ᱦᱩᱭᱱᱟ ᱥᱤᱠ, ᱥᱤᱠ, ᱠᱷᱟ, ᱱᱚᱣᱟ ᱦᱩᱭᱱᱟ ᱠᱷᱟ, ᱛᱟᱦᱞᱮ ᱦᱩᱭᱱᱟ ᱥᱤᱠᱠᱷᱟ, ᱥᱤᱠᱠᱷᱟ᱾ ᱛᱚ ᱱᱚᱰᱮ ᱢᱤᱫᱴᱮᱱ ᱱᱤᱭᱚᱢ ᱢᱮᱱᱟᱜᱼᱟ ᱚᱞᱪᱤᱠᱤ ᱨᱮ, ᱡᱮ ᱵᱟᱨᱭᱟ ᱟᱲᱟᱝ ᱡᱚᱠᱷᱚᱱ ᱜᱮ, ᱵᱟᱨᱭᱟ ᱟᱠᱷᱚᱨ ᱟᱨᱠᱤ, ᱵᱟᱨᱭᱟ ᱪᱤᱠᱤ ᱡᱚᱠᱷᱚᱱ ᱯᱟᱥᱟᱯᱟᱥᱤ ᱦᱤᱡᱩᱜᱼᱟ, ᱚᱱᱟ ᱡᱟᱭᱜᱟ ᱨᱮᱜᱮ ᱱᱚᱣᱟ ᱦᱟᱨᱠᱟ ᱨᱮᱱᱟᱜ ᱵᱮᱣᱦᱟᱨ ᱢᱮᱱᱟᱜᱼᱟ᱾ ᱟᱨ ᱢᱤᱫᱴᱮᱱ ᱫᱚ ᱦᱩᱭᱩᱜ ᱠᱟᱱᱟ ᱛᱟᱹᱯᱩᱜ ᱠᱮᱪᱮᱫ ᱟᱲᱟᱝ ᱯᱚᱨᱮ ᱡᱩᱫᱤ ᱨᱟᱦᱟ ᱟᱲᱟᱝ ᱦᱩᱭᱩᱜᱼᱟ, ᱚᱱᱠᱟᱱ ᱡᱟᱭᱜᱟ ᱨᱮ ᱯᱷᱟᱨᱠᱟ ᱵᱮᱣᱦᱟᱨᱚᱜᱼᱟ᱾ ᱛᱚ ᱱᱚᱰᱮ ᱦᱚᱸ ᱟᱹᱰᱤ ᱦᱚᱲᱟᱜ ᱞᱟᱹᱭ ᱦᱩᱭ ᱫᱟᱲᱮᱭᱟᱜᱼᱟ ᱡᱮ ᱱᱚᱰᱮ ᱫᱚ ᱢᱤᱫᱴᱮᱱ ᱯᱷᱟᱨᱠᱟ ᱞᱟᱜᱟᱣ ᱞᱮᱠᱷᱟᱱ ᱵᱷᱟᱜᱮᱜᱼᱟ᱾ ᱛᱚ ᱱᱚᱝᱠᱟ ᱞᱮᱠᱟ ᱯᱷᱟᱨᱠᱟ, ᱱᱮᱛᱟᱨ ᱫᱚ ᱱᱚᱣᱟᱴᱟᱜ ᱯᱷᱟᱨᱠᱟ ᱵᱮᱣᱦᱟᱨᱚᱜ ᱠᱟᱱᱟ, ᱡᱮᱦᱮᱛᱩ ᱱᱚᱣᱟ ᱜᱮ ᱥᱩᱵᱤᱫᱷᱟ ᱢᱮᱱᱟᱜᱼᱟ ᱴᱮᱠᱱᱳᱞᱚᱡᱤ ᱨᱮ᱾ ᱛᱚ ᱱᱚᱝᱠᱟ ᱞᱮᱠᱟ ᱦᱚᱸᱠᱚ ᱞᱟᱹᱭᱟ ᱡᱮ ᱱᱚᱝᱠᱟ ᱞᱮᱠᱟ ᱥᱤᱠᱠᱷᱟ᱾ ᱢᱮᱱᱠᱷᱟᱱ ᱯᱷᱟᱨᱠᱟ ᱮᱢ ᱢᱟᱱᱮ ᱚᱱᱟ ᱫᱚ ᱟᱹᱰᱤ ᱢᱟᱨᱟᱝ ᱯᱷᱟᱨᱟᱠ ᱮᱱᱟ᱾ ᱥᱤᱠᱠᱷᱟ᱾ ᱠᱷᱟ᱾ ᱱᱚᱝᱠᱟ ᱡᱩᱫᱤ ᱱᱚᱣᱟ ᱨᱮᱭᱟᱜ ᱩᱪᱪᱟᱨᱚᱱ ᱦᱩᱭᱩᱜᱼᱟ, ᱥᱤᱠᱠᱷᱟ, ᱡᱟᱦᱟᱸ ᱞᱮᱠᱟ ᱢᱤᱫ ᱜᱷᱟᱹᱲᱤᱡ ᱤᱧ ᱛᱷᱤᱨ ᱮᱱᱟ, ᱛᱟᱦᱚᱞᱮ ᱠᱷᱟᱱ ᱫᱚ ᱱᱚᱣᱟ ᱯᱷᱟᱨᱠᱟ ᱮᱢ ᱴᱷᱤᱠᱟ᱾ ᱢᱮᱱᱠᱷᱟᱱ ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱥᱤᱠᱠᱷᱟ, ᱢᱤᱫ ᱥᱟᱶᱛᱮ, ᱚᱱᱟᱛᱮ ᱱᱚᱝᱠᱟ ᱦᱩᱭᱩᱜᱼᱟ᱾ ᱟᱵᱟᱨ ᱟᱹᱰᱤ ᱦᱚᱲ ᱱᱚᱝᱠᱟ ᱦᱚᱸᱠᱚ ᱚᱞ ᱜᱮᱭᱟ ᱡᱮ ᱱᱚᱝᱠᱟ, ᱤᱝᱨᱮᱡᱤ ᱨᱮᱱᱟᱜ ᱚᱱᱩᱠᱚᱨᱚᱱ ᱠᱟᱛᱮ Y ᱢᱮᱱᱟᱜᱼᱟ, ᱥᱤᱠᱷᱭᱟ, ᱥᱤᱠᱠᱷᱟ, ᱛᱟᱦᱚᱞᱮ ᱠᱷᱟᱱ ᱜᱮ ᱱᱚᱰᱮ ᱫᱚ ᱩᱭ ᱞᱟᱜᱟᱣ ᱦᱩᱭᱩᱜᱼᱟ, ᱢᱮᱱᱠᱷᱟᱱ ᱱᱚᱝᱠᱟ ᱫᱚ ᱵᱟᱝ ᱠᱟᱱᱟ᱾ ᱚᱞᱪᱤᱠᱤ ᱨᱮᱭᱟᱜ ᱡᱟᱦᱟᱸ ᱱᱤᱭᱚᱢ, ᱚᱱᱟ ᱫᱚ, ᱱᱚᱣᱟ ᱫᱚ ᱵᱷᱩᱞ ᱜᱮᱭᱟ᱾ ᱱᱚᱣᱟ ᱥᱤᱠᱠᱷᱟ ᱫᱚ ᱵᱷᱩᱞ ᱜᱮᱭᱟ, ᱟᱥᱚᱞ ᱥᱤᱠᱠᱷᱟ ᱫᱚ ᱱᱚᱣᱟ ᱠᱟᱱᱟ᱾ ᱱᱚᱣᱟᱴᱟᱜ ᱥᱤᱠᱠᱷᱟ, ᱱᱚᱣᱟᱴᱟᱜ ᱜᱮ, ᱱᱚᱣᱟᱴᱟᱜ ᱫᱚ ᱵᱷᱩᱞ ᱜᱮᱭᱟ᱾ ᱱᱚᱣᱟ ᱫᱚ ᱵᱷᱩᱞ ᱥᱤᱠᱠᱷᱟ, ᱱᱚᱣᱟ ᱫᱚ ᱥᱚᱴᱷᱤᱠ ᱥᱤᱠᱠᱷᱟ᱾ ᱱᱚᱝᱠᱟ ᱞᱮᱠᱟ᱾ ᱟᱨ ᱡᱟᱦᱟᱱᱟᱜ? ᱟᱨ ᱞᱟᱹᱭᱮᱫ ᱛᱟᱦᱮᱱᱤᱧ, ᱠᱷᱚᱸᱰᱚᱛᱛᱚ ᱫᱚ ᱟᱪᱪᱷᱟ, ᱠᱷᱚᱸᱰᱚᱛᱛᱚ, ᱴᱷᱤᱠ ᱟᱪᱷᱮ᱾ ᱩᱫ, ᱱᱚᱣᱟ ᱫᱚ ᱱᱚᱝᱠᱟ ᱞᱮᱠᱟ, ᱩᱫ᱾ ᱮᱨᱯᱚᱨᱮ ᱥᱩᱫ, ᱥᱩᱫ ᱫᱚ ᱟᱹᱰᱤ ᱦᱚᱲ ᱱᱚᱝᱠᱟ ᱦᱚᱸᱠᱚ ᱚᱞᱟ, ᱥᱩᱫ᱾ ᱟᱵᱟᱨ ᱥᱩᱫ ᱨᱮᱱᱟᱜ ᱥᱚᱴᱷᱤᱠ ᱵᱟᱱᱟᱱ ᱵᱟᱝᱞᱟ ᱚᱠᱠᱷᱚᱨ ᱛᱮ ᱡᱩᱫᱤ ᱚᱞ ᱦᱩᱭᱩᱜᱼᱟ, ᱱᱚᱣᱟ ᱫᱚ ᱦᱩᱭᱩᱜᱼᱟ ᱱᱚᱝᱠᱟ ᱞᱮᱠᱟ, ᱥᱩᱫ, ᱥᱩᱫ ᱨᱮ ᱵᱟᱦᱟ᱾ ᱛᱚ ᱥᱩᱫ, ᱚᱱᱟᱛᱮ ᱱᱚᱣᱟᱴᱟᱜ ᱦᱩᱭᱩᱜ ᱠᱟᱱᱟ ᱥᱚᱴᱷᱤᱠ, ᱵᱟᱝᱞᱟ ᱛᱮᱫᱚ ᱱᱚᱝᱠᱟ ᱞᱮᱠᱟ ᱦᱩᱭᱩᱜᱼᱟ, ᱥᱩᱫ᱾ ᱛᱚ ᱱᱚᱣᱟ ᱡᱩᱫᱤ ᱚᱞᱪᱤᱠᱤ ᱛᱮ ᱚᱞ ᱦᱩᱭᱩᱜᱼᱟ, ᱠᱷᱚᱸᱰᱚᱛᱛᱚ ᱢᱮᱱᱟᱜᱼᱟ, ᱥᱩᱫ ᱥᱮ ᱩᱫ, ᱛᱚ ᱩᱱᱨᱮ ᱚᱱᱟ ᱫᱚ ᱱᱚᱝᱠᱟ ᱞᱮᱠᱟ ᱦᱩᱭᱩᱜᱼᱟ᱾ ᱱᱚᱰᱮ ᱚᱦᱚᱫ ᱦᱩᱭᱩᱜ ᱠᱟᱱᱟ, ᱥᱩᱫ, ᱩᱫ᱾ ᱱᱚᱝᱠᱟ ᱞᱮᱠᱟ ᱥᱩᱫ᱾ ᱥᱮ ᱱᱚᱣᱟ ᱡᱩᱫᱤ ᱥᱮᱪᱮᱫ, ᱥᱮᱪᱮᱫ, ᱥᱮ ᱪᱮᱫ, ᱱᱚᱝᱠᱟ ᱞᱮᱠᱟ ᱥᱮᱪᱮᱫ᱾ ᱥᱮᱪᱮᱫ, ᱥᱮᱪᱮᱫ, ᱢᱟᱪᱮᱫ, ᱚᱪᱮᱫ, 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 ᱱᱚᱝᱠᱟ ᱞᱮᱠᱟ᱾ ᱱᱚᱣᱟ ᱨᱮᱫᱚ ᱢᱩᱪᱟᱹᱫ ᱨᱮ ᱱᱚᱣᱟ ᱡᱩᱫᱤ ᱵᱟᱝᱞᱟ ᱛᱮ ᱱᱚᱣᱟ ᱡᱩᱫᱤ ᱚᱞ ᱦᱩᱭᱩᱜᱼᱟ, ᱠᱷᱚᱱᱰᱚᱛᱛᱚ ᱚᱠᱟ ᱞᱮᱠᱟ ᱦᱤᱡᱩᱜ ᱠᱟᱱᱟ, ᱱᱚᱰᱮ ᱧᱮᱞ ᱯᱮ᱾ ᱱᱚᱣᱟ ᱫᱚ ᱦᱩᱭᱩᱜ ᱠᱟᱱᱟ ᱥᱮᱪᱮᱫ᱾ ᱥᱮᱪᱮᱫ, ᱢᱩᱪᱟᱹᱫ ᱨᱮ ᱠᱷᱚᱱᱰᱚᱛᱛᱚ ᱦᱤᱡᱩᱜ ᱠᱟᱱᱟ᱾ ᱛᱚ ᱱᱚᱣᱟ ᱜᱮ ᱡᱩᱫᱤ ᱱᱚᱰᱮ ᱠᱷᱚᱱᱰᱚᱛᱛᱚ ᱵᱟᱝ ᱠᱟᱛᱮ ᱡᱩᱫᱤ ᱛᱚ ᱚᱞ ᱦᱩᱭ ᱠᱚᱜᱼᱟ, ᱛᱟᱦᱞᱮ ᱪᱮᱫ ᱦᱩᱭ ᱠᱚᱜᱼᱟ? ᱥᱮᱪᱮᱫ᱾ ᱛᱚ ᱥᱮᱪᱮᱫ ᱚᱞ ᱞᱮᱠᱷᱟᱱ ᱫᱚ ᱚᱱᱟ ᱨᱮᱱᱟᱜ ᱚᱞ ᱦᱚᱸ ᱠᱤᱱᱛᱩ ᱵᱷᱮᱜᱟᱨ ᱞᱮᱠᱟᱱᱟ᱾ ᱥᱮᱪᱮᱫ, ᱥᱮᱪᱮᱫ, ᱢᱟᱪᱮᱫ, ᱢᱟᱪᱮᱫ᱾ ᱛᱚ ᱱᱚᱰᱮ ᱡᱟᱦᱟᱸ ᱯᱷᱟᱨᱟᱠ ᱧᱮᱞᱚᱜ ᱠᱟᱱᱟ ᱡᱮ ᱢᱟᱪᱮᱫ, ᱱᱚᱰᱮ ᱫᱚ ᱠᱷᱚᱱᱰᱚᱛᱛᱚ ᱨᱮᱭᱟᱜ ᱵᱮᱵᱚᱦᱟᱨ ᱢᱮᱱᱟᱜᱼᱟ, ᱢᱟᱪᱮᱫ, ᱥᱮᱪᱮᱫ᱾ ᱢᱮᱱᱠᱷᱟᱱ ᱱᱚᱰᱮ ᱫᱚ ᱯᱩᱨᱟᱹᱯᱩᱨᱤ ᱛᱚ ᱦᱤᱡᱩᱜ ᱠᱟᱱᱟ, ᱥᱮᱪᱮᱫ, ᱥᱮᱪᱮᱫ, ᱢᱟᱪᱮᱫ, ᱢᱟᱪᱮᱫ᱾ ᱚᱱᱟᱛᱮ ᱱᱚᱣᱟ ᱫᱚ ᱵᱷᱩᱞ ᱜᱮᱭᱟ, ᱱᱚᱣᱟ ᱠᱤᱱ ᱵᱟᱱᱟᱨ ᱜᱮ ᱱᱚᱣᱟ ᱫᱚ ᱵᱷᱩᱞ ᱜᱮᱭᱟ᱾ ᱥᱚᱴᱷᱤᱠ ᱫᱚ ᱦᱩᱭᱩᱜ ᱠᱟᱱᱟ ᱱᱚᱣᱟ ᱠᱚ, ᱡᱟᱦᱟᱸ ᱠᱚ ᱱᱚᱣᱟ ᱞᱮᱸᱜᱟ ᱯᱟᱦᱴᱟ ᱨᱮᱧ ᱚᱞ ᱠᱮᱫᱟ, ᱚᱱᱟ ᱜᱮ ᱦᱩᱭᱩᱜ ᱠᱟᱱᱟ ᱥᱚᱴᱷᱤᱠ ᱵᱟᱱᱟᱱ ᱫᱚ᱾ ᱠᱷᱚᱱᱰᱚᱛᱛᱚ ᱟᱛᱮ ᱱᱚᱣᱟ ᱨᱮᱱᱟᱜ ᱡᱟᱦᱟᱸ ᱩᱪᱪᱟᱨᱚᱱ ᱱᱚᱝᱠᱟ ᱞᱮᱠᱟ᱾ ᱴᱷᱤᱠ ᱟᱪᱷᱮ, ᱟᱨ ᱡᱟᱦᱟᱱᱟᱜ? ᱴᱷᱤᱠ ᱟᱪᱷᱮ, ᱛᱟᱦᱚᱞᱮ ᱛᱮᱦᱮᱧᱟᱜ ᱠᱞᱟᱥ ᱫᱚ ᱢᱩᱪᱟᱹᱫ ᱦᱩᱭᱩᱜ ᱠᱟᱱᱟ᱾